ᱢᱟ ᱥᱟᱱᱟᱢ ᱠᱚ ᱡᱚᱦᱟᱨ᱾ ᱟᱫᱚ ᱛᱮᱦᱮᱧ ᱱᱚᱜᱼᱚᱭ ᱵᱷᱚᱸᱡᱽ ᱢᱩᱞᱩᱠ, ᱥᱟᱞᱵᱚᱱᱤ ᱛᱷᱟᱱᱟ, ᱥᱟᱞᱵᱚᱱᱤ ᱵᱞᱚᱠ, ᱱᱚᱣᱟ ᱟᱹᱛᱩ ᱧᱩᱛᱩᱢ ᱫᱚ ᱦᱩᱭᱩᱜ ᱠᱟᱱᱟ ᱪᱟᱸᱫᱟ ᱵᱤᱞᱟᱹ᱾ ᱪᱟᱸᱫᱟ ᱵᱤᱞᱟᱹ᱾ ᱱᱚᱰᱮ ᱥᱮᱴᱮᱨ ᱦᱩᱭ ᱠᱟᱱᱟ, ᱢᱤᱫ ᱢᱟᱪᱮᱫ ᱫᱟᱹᱭ ᱡᱚᱥᱱᱟ ᱴᱩᱰᱩ ᱥᱟᱞᱟᱜ ᱜᱟᱞᱢᱟᱨᱟᱣ ᱦᱩᱭᱩᱜ ᱠᱟᱱᱟ᱾ ᱟᱫᱚ ᱚᱠᱟᱨᱮ ᱚᱲᱟᱜ ᱫᱩᱣᱟᱹᱨ ᱛᱟᱭ ᱟᱨ ᱚᱠᱟᱨᱮ ᱠᱟᱹᱢᱤ ᱛᱟᱭ, ᱚᱱᱟ ᱟᱭᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱢᱟ ᱛᱟᱦᱞᱮ ᱞᱟᱹᱭ ᱛᱟᱢ ᱟᱢᱟᱜ ᱧᱩᱛᱩᱢ ᱟᱨ ᱟᱹᱛᱩ ᱧᱩᱛᱩᱢ᱾ ᱡᱚᱦᱟᱨ ᱜᱮ, ᱤᱧ ᱫᱚ ᱡᱚᱥᱱᱟ ᱴᱩᱰᱩ᱾ ᱟᱨ ᱟᱞᱮᱭᱟᱜ ᱚᱲᱟᱜ ᱫᱚ ᱦᱩᱭᱩᱜ ᱠᱟᱱᱟ ᱥᱟᱞᱵᱩᱱᱤ ᱨᱮᱱᱟᱜ ᱪᱟᱸᱫᱟ ᱵᱤᱞᱟᱹ᱾ ᱟᱨ ᱠᱟᱹᱢᱤ ᱫᱚ ᱟᱞᱮ 2 ᱱᱚᱢᱵᱚᱨ ᱡᱤᱯᱤ ᱨᱮᱜᱮᱧ ᱠᱟᱹᱢᱤᱭᱟ᱾ ᱚᱱᱟ ᱥᱤᱥᱩ ᱥᱤᱠᱠᱷᱟ ᱠᱮᱱᱫᱨᱚ ᱠᱟᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱢᱯᱟᱭᱱᱚᱜᱚᱨ SSK᱾ ᱛᱟᱦᱞᱮ ᱟᱢ ᱫᱚ ᱢᱟᱱᱮ ᱜᱤᱫᱽᱨᱟᱹ ᱠᱚ ᱚᱞᱚᱜ ᱯᱟᱲᱦᱟᱣ ᱥᱮᱬᱟ ᱨᱮ ᱢᱟᱱᱮ ᱟᱢᱟᱜ ᱯᱮᱥᱟ ᱠᱟᱱ ᱛᱟᱢᱟ ᱟᱨᱠᱤ, ᱱᱚᱣᱟ ᱜᱮ ᱡᱤᱵᱤᱠᱟ ᱢᱮᱱᱟᱜ ᱛᱟᱢᱟ᱾ ᱠᱟᱹᱴᱤᱡ ᱠᱟᱹᱴᱤᱡ ᱜᱤᱫᱽᱨᱟᱹ ᱞᱮ ᱯᱟᱲᱦᱟᱣ ᱠᱚᱣᱟ᱾ ᱟᱪᱪᱷᱟ, ᱱᱚᱣᱟ ᱵᱟᱫ ᱠᱟᱛᱮ ᱦᱚᱸ ᱟᱢ ᱢᱟᱛᱚ ᱚᱞᱪᱤᱠᱤ ᱯᱟᱥᱱᱟᱣ ᱨᱮ ᱥᱮ ᱢᱟᱹᱡᱷᱤ ᱯᱟᱨᱜᱟᱱᱟ ᱦᱮᱞᱢᱮᱞ ᱨᱮ ᱥᱮ ᱱᱚᱜᱼᱚᱭ ᱱᱚᱰᱮ ᱡᱟᱦᱟᱸ ᱵᱤᱫᱩ ᱪᱟᱸᱫᱟᱱ ᱜᱟᱲ ᱢᱮᱱᱟᱜᱼᱟ, ᱱᱚᱣᱟ ᱠᱚᱨᱮ, ᱟᱨ ᱱᱚᱜᱼᱚᱭ ᱡᱮ ᱢᱤᱫᱴᱟᱝ ᱯᱷᱩᱞᱳ ᱡᱷᱟᱱᱚ ᱛᱤᱨᱞᱟᱹ ᱜᱟᱶᱛᱟ, ᱱᱚᱣᱟ ᱠᱚᱨᱮᱧ ᱧᱮᱞ ᱢᱮᱭᱟ᱾ ᱟᱫᱚ ᱱᱚᱜᱼᱚ ᱱᱚᱣᱟ ᱠᱚᱫᱚ ᱪᱮᱫᱟᱜ ᱮᱢ ᱥᱚᱢᱚᱭᱚᱜ ᱠᱟᱱᱟ ᱱᱚᱣᱟ ᱠᱚᱨᱮ, ᱟᱨ ᱪᱮᱫ ᱞᱮᱠᱟᱛᱮ ᱥᱚᱢᱚᱭᱮᱢ ᱠᱩᱲᱟᱹᱣ ᱮᱫᱟ, ᱱᱚᱣᱟ ᱠᱚ ᱞᱟᱹᱭ ᱢᱮ ᱢᱟ᱾ ᱟᱫᱚ ᱠᱟᱛᱷᱟ ᱦᱩᱭᱩᱜ ᱠᱟᱱᱟ, ᱯᱷᱩᱞᱳ ᱡᱷᱟᱱᱚ ᱛᱤᱨᱞᱟᱹ ᱜᱟᱶᱛᱟ ᱫᱚᱞᱮ ᱵᱮᱨᱮᱫ ᱟᱠᱟᱜᱼᱟ᱾ ᱟᱫᱚ ᱚᱱᱟ ᱫᱚᱞᱮ ᱢᱚᱱᱮ ᱟᱠᱟᱜᱼᱟ, ᱡᱮᱢᱚᱱ ᱟᱵᱚ ᱵᱟᱵᱟ ᱦᱚᱲ ᱠᱚ ᱯᱟᱨᱜᱟᱱᱟ ᱢᱚᱦᱚᱞ ᱨᱮᱠᱚ ᱠᱟᱹᱢᱤ ᱠᱟᱱ ᱛᱟᱵᱚᱱᱟ᱾ ᱟᱫᱚ ᱩᱱ ᱚᱠᱛᱚ ᱟᱞᱮ ᱞᱮ ᱢᱚᱱᱮᱭᱮᱫᱟ ᱦᱚᱭᱛᱚ ᱵᱟᱵᱟ ᱦᱚᱲ ᱜᱚᱲᱚ ᱟᱠᱚ ᱠᱷᱟᱱ ᱫᱚ ᱦᱚᱭᱛᱚ ᱟᱨᱦᱚᱸ ᱠᱟᱹᱢᱤ ᱵᱚᱱ ᱞᱟᱦᱟ ᱤᱫᱤ ᱫᱟᱲᱮᱭᱟᱜᱼᱟ᱾ ᱡᱮᱢᱚᱱ ᱞᱮ ᱢᱚᱱᱮ ᱠᱟᱫᱟ ᱦᱚᱭᱛᱚ ᱡᱚᱠᱷᱚᱱ ᱵᱚᱱ ᱠᱟᱹᱢᱤᱭᱟ ᱵᱟᱨᱭᱟ ᱛᱤ ᱫᱚ ᱞᱟᱜᱟᱣ ᱜᱮ ᱦᱩᱭᱩᱜᱼᱟ᱾ ᱢᱤᱫᱴᱟᱝ ᱛᱤ ᱛᱮᱫᱚ ᱡᱟᱦᱟᱱᱟᱜ ᱵᱟᱢ ᱠᱟᱹᱢᱤ ᱫᱟᱲᱮᱭᱟᱜᱼᱟ᱾ ᱥᱮ ᱢᱚᱱᱮ ᱠᱟᱜ ᱢᱮ ᱡᱟᱦᱟᱸ ᱰᱟᱹᱝᱨᱤᱢ ᱡᱚᱲᱟᱣ ᱟᱠᱟᱱᱟ ᱥᱤ ᱞᱟᱹᱜᱤᱫ ᱮᱢ ᱥᱮ ᱜᱟᱹᱰᱤᱢ ᱡᱚᱲᱟᱣ ᱞᱟᱹᱜᱤᱫ, ᱢᱤᱫᱴᱟᱝ ᱛᱮᱫᱚ ᱵᱟᱭ ᱚᱨ ᱤᱫᱤ ᱫᱟᱲᱮᱭᱟᱜᱼᱟ᱾ ᱟᱫᱚ ᱚᱱᱟ ᱠᱚ ᱢᱚᱱᱮ ᱠᱟᱛᱮ ᱢᱚᱱᱮ ᱫᱟᱞᱮ ᱦᱚᱭᱛᱚ ᱵᱟᱨᱭᱟ ᱜᱮ ᱞᱟᱜᱟᱜᱼᱟ᱾ ᱟᱫᱚ ᱚᱱᱟ ᱞᱮᱠᱟ ᱛᱮᱞᱮ ᱢᱚᱱᱮ ᱠᱟᱫᱟ ᱦᱚᱭᱛᱚ ᱵᱟᱵᱟ ᱦᱚᱲ ᱥᱟᱶ ᱜᱚᱜᱚ ᱦᱚᱲ ᱦᱚᱸ ᱡᱩᱫᱤ ᱵᱚᱱ ᱜᱚᱲᱚ ᱟᱠᱚᱣᱟ, ᱠᱟᱹᱢᱤ ᱫᱚ ᱦᱚᱭᱛᱚ ᱥᱚᱦᱞᱮ ᱛᱮᱜᱮ ᱦᱩᱭᱩᱜ ᱛᱟᱵᱚᱱᱟ᱾ ᱟᱫᱚ ᱚᱱᱟ ᱠᱚ ᱢᱚᱱᱮ ᱠᱟᱛᱮᱫ ᱜᱮ ᱜᱟᱶᱛᱟ ᱞᱮ ᱵᱮᱨᱮᱫ ᱟᱠᱟᱫᱼᱟ᱾ ᱪᱮᱫ ᱠᱚᱯᱮ ᱠᱟᱹᱢᱤ ᱠᱟᱱᱟ? ᱟᱫᱚ ᱠᱟᱹᱢᱤ ᱵᱚᱞᱛᱮ ᱱᱤᱛᱚᱜ ᱫᱚᱞᱮ ᱠᱟᱹᱢᱤ ᱠᱟᱱᱟ, ᱡᱟᱦᱟᱸ ᱜᱮ ᱟᱛᱳ ᱴᱚᱞᱟ ᱨᱮ ᱠᱚᱢ ᱵᱮᱥᱤ ᱟᱭᱳ ᱦᱚᱲ ᱠᱚᱞᱮ ᱥᱚᱪᱮᱛᱚᱱᱮᱫ ᱠᱚᱣᱟ᱾ ᱡᱮ ᱱᱤᱛᱚᱜ ᱡᱮᱢᱚᱱ ᱟᱵᱚᱨᱮᱱ ᱟᱭᱳ ᱦᱚᱲ ᱠᱚ ᱵᱮᱥᱤᱨ ᱵᱷᱟᱜᱽ ᱜᱮ ᱯᱟᱹᱣᱨᱟᱹ ᱠᱚᱠᱚ ᱪᱚᱸᱫᱟᱭ ᱛᱟᱵᱚᱱ ᱜᱮᱭᱟ᱾ ᱚᱱᱟ ᱠᱚᱦᱚᱸ ᱞᱮ ᱞᱟᱹᱭ ᱟᱠᱚ ᱠᱟᱱᱟ ᱡᱮ ᱵᱮᱥᱤ ᱯᱟᱹᱣᱨᱟᱹ ᱟᱞᱚᱯᱮ ᱪᱚᱸᱫᱟᱭ ᱛᱟᱵᱚᱱᱟ, ᱵᱚᱸᱜᱟ ᱵᱩᱨᱩ ᱥᱩᱢᱩᱝ ᱜᱮᱵᱚᱱ ᱫᱚᱦᱚᱭ ᱢᱟ᱾ ᱟᱨ ᱟᱵᱚᱨᱮᱱ ᱵᱟᱵᱟ ᱦᱚᱲ ᱵᱮᱥᱤᱨ ᱵᱷᱟᱜᱽ ᱜᱮ ᱯᱟᱹᱣᱨᱟᱹ ᱠᱚ ᱧᱩᱭᱮᱫ ᱛᱟᱵᱚᱱᱟ᱾ ᱥᱩᱨ ᱥᱩᱯᱩᱨ ᱠᱚ ᱧᱟᱢ ᱞᱮᱠᱷᱟᱱ ᱜᱮ ᱵᱮᱥᱤ ᱠᱚ ᱧᱩᱭᱟ, ᱦᱚᱭᱛᱳ ᱥᱟᱺᱜᱤᱧ ᱠᱷᱚᱱ ᱫᱚ ᱵᱮᱥᱤ ᱵᱟᱠᱚ ᱧᱩ ᱟᱹᱜᱩ ᱫᱟᱲᱮᱭᱟᱜᱼᱟ᱾ ᱟᱫᱚ ᱚᱱᱟ ᱞᱮᱠᱟᱛᱮ ᱢᱤᱫᱴᱟᱝ ᱵᱟᱨᱭᱟ ᱟᱛᱳ ᱨᱮᱫᱚᱞᱮ, ᱡᱟᱦᱟᱸ ᱠᱚᱨᱮ ᱥᱟᱸᱜᱷᱟᱨ ᱞᱮ ᱪᱟᱞᱟᱜ ᱠᱟᱱᱟ, ᱢᱤᱫᱴᱟᱝ ᱵᱟᱨᱭᱟ ᱟᱛᱳ ᱠᱚᱨᱮ ᱫᱚ ᱠᱚᱢ ᱦᱮᱡ ᱜᱚᱫ ᱟᱠᱟᱱᱟ᱾ ᱟᱪᱪᱷᱟ, ᱟᱪᱪᱷᱟ᱾ ᱟᱫᱚ ᱡᱟᱦᱟᱱ ᱡᱤᱱᱤᱥ ᱜᱮ ᱢᱤᱫ ᱫᱷᱟᱣ ᱛᱮᱫᱚ ᱵᱟᱵᱚᱱ ᱪᱟᱵᱟ ᱫᱟᱲᱮᱭᱟᱜᱼᱟ᱾ ᱦᱚᱭᱛᱳ ᱵᱟᱹᱭ ᱵᱟᱹᱭ ᱛᱮᱫᱚ ᱪᱟᱵᱟᱜᱼᱟ, ᱛᱚᱵᱮ ᱟᱹᱰᱤ ᱟᱛᱳ ᱨᱮᱜᱮ ᱠᱚᱢ ᱦᱮᱡ ᱜᱚᱫ ᱟᱠᱟᱱᱟ᱾ ᱟᱨ ᱦᱚᱸᱜᱼᱚᱭ ᱡᱮᱢᱚᱱ ᱱᱤᱛᱚᱜ ᱟᱵᱚᱨᱮᱱ ᱜᱤᱫᱽᱨᱟᱹ ᱠᱚ ᱦᱩᱰᱤᱧ ᱠᱷᱚᱱᱟᱜ ᱜᱮ ᱠᱷᱮᱞ ᱫᱟᱠᱚ ᱥᱮ ᱦᱟᱴ ᱯᱟᱛᱟ ᱠᱚ ᱫᱟᱬᱟᱱ ᱠᱟᱱᱟ᱾ ᱟᱫᱚ ᱚᱱᱟ ᱞᱮᱠᱟᱛᱮ ᱱᱚᱣᱟ ᱠᱚᱦᱚᱸ ᱜᱟᱞᱢᱟᱨᱟᱣ ᱨᱮ ᱜᱚᱜᱚ ᱦᱚᱲ ᱞᱮ ᱞᱟᱹᱭ ᱟᱠᱚ ᱠᱟᱱᱟ ᱡᱮ ᱩᱱᱠᱩ ᱜᱤᱫᱽᱨᱟᱹ ᱫᱚ ᱜᱚᱜᱚ ᱦᱚᱲ ᱜᱮᱵᱚᱱ ᱥᱚᱪᱮᱛᱚᱱ ᱫᱟᱲᱮᱭᱟᱠᱚᱣᱟ ᱥᱮ ᱩᱱᱠᱩ ᱜᱮᱵᱚᱱ ᱧᱮᱞ ᱫᱟᱲᱮᱭᱟᱠᱚᱣᱟ᱾ ᱛᱟᱨ ᱠᱟᱨᱚᱱ ᱜᱚᱜᱚ ᱦᱚᱲ ᱴᱷᱮᱱ ᱜᱮ ᱵᱮᱥᱤ ᱠᱚ ᱛᱟᱦᱮᱱ ᱠᱟᱱᱟ᱾ ᱡᱮᱢᱚᱱ ᱵᱟᱵᱟ ᱦᱚᱲ ᱫᱚ ᱟᱦᱨᱮ ᱵᱟᱦᱨᱮ ᱠᱟᱹᱢᱤ ᱠᱚ ᱪᱟᱞᱟᱜ ᱠᱟᱱ ᱛᱟᱵᱚᱱᱟ᱾ ᱟᱫᱚ ᱚᱱᱟ ᱦᱚᱸ ᱢᱚᱱᱮ ᱠᱟᱜ ᱢᱮ ᱛᱮᱦᱮᱧ ᱦᱚᱭᱛᱳ ᱵᱟᱨᱭᱟ ᱜᱤᱫᱽᱨᱟᱹ ᱚᱸᱰᱮ ᱠᱤᱱ ᱠᱷᱮᱞ ᱫᱟ, ᱥᱠᱩᱞ ᱵᱟᱹᱠᱤᱱ ᱪᱟᱞᱟᱣ ᱟᱠᱟᱱᱟ᱾ ᱟᱫᱚ ᱮᱴᱟᱜ ᱦᱚᱲ ᱫᱚᱭ ᱢᱚᱱᱮᱭᱮᱫᱟ ᱡᱟᱦᱟᱸᱭ ᱜᱮ ᱩᱱᱤ ᱜᱤᱫᱽᱨᱟᱹ ᱵᱟᱭ ᱪᱟᱞᱟᱣ ᱱᱟ ᱛᱚ ᱤᱧᱟᱹᱜ ᱫᱚ ᱪᱮᱫ᱾ ᱟᱫᱚ ᱦᱚᱸᱜᱼᱚᱭ ᱡᱮ ᱜᱟᱶᱛᱟ ᱞᱮᱠᱟᱛᱮ ᱡᱩᱫᱤ ᱠᱚ ᱛᱟᱦᱮᱱᱟ, ᱟᱫᱚ ᱩᱱᱤ ᱢᱮᱱ ᱫᱟᱲᱮᱭᱟᱜᱼᱟ, "ᱮ ᱵᱟᱹᱵᱩ, ᱟᱹᱵᱤᱱ ᱫᱚ ᱥᱠᱩᱞ ᱵᱟᱹᱵᱤᱱ ᱪᱟᱞᱟᱣ ᱟᱠᱟᱱᱟ ᱪᱮᱫᱟᱜ?" ᱟᱨ ᱱᱤᱛᱚᱜ ᱠᱤᱱᱛᱩ ᱡᱷᱚᱛᱚ ᱠᱷᱚᱱᱟᱜ ᱢᱟᱨᱟᱝ ᱦᱟᱹᱛᱭᱟᱹᱨ ᱫᱚ ᱦᱩᱭᱩᱜ ᱠᱟᱱ ᱛᱟᱵᱚᱱᱟ ᱟᱵᱚᱣᱟᱜ ᱚᱞᱚᱜ ᱯᱟᱲᱦᱟᱣ ᱜᱮ᱾ ᱟᱫᱚ ᱚᱱᱟ ᱞᱮᱠᱟᱛᱮ ᱟᱭᱳ ᱦᱚᱲ ᱠᱚᱦᱚᱸ ᱛᱟᱞᱮ ᱥᱚᱪᱮᱛᱚᱱᱮᱫ ᱠᱚᱣᱟ ᱡᱮ ᱱᱚᱝᱠᱟ ᱜᱤᱫᱽᱨᱟᱹ ᱠᱚᱵᱚᱱ ᱧᱮᱞ ᱠᱚᱢᱟ ᱥᱮ ᱥᱠᱩᱞ ᱠᱚᱵᱚᱱ ᱵᱷᱮᱡᱟ ᱠᱚᱢᱟ᱾ ᱱᱚᱜᱼᱚ ᱱᱚᱝᱠᱟᱱᱟᱜ ᱞᱮ ᱠᱟᱹᱢᱤᱭᱮᱫᱟ ᱟᱨᱠᱤ᱾ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱱᱚᱣᱟ ᱫᱷᱟᱹᱨᱛᱤ ᱯᱩᱨᱤ ᱨᱮ ᱡᱟᱦᱟᱸᱭ ᱡᱟᱹᱛᱤ ᱜᱮ ᱦᱩᱭᱩᱜ ᱟᱨ ᱡᱟᱦᱟᱸ ᱫᱤᱥᱚᱢ ᱨᱮᱜᱮ ᱦᱩᱭᱩᱜ, ᱚᱞᱚᱜ ᱯᱟᱲᱦᱟᱣ ᱛᱮᱜᱮ ᱞᱟᱦᱟᱱᱛᱤ ᱰᱟᱦᱟᱨ ᱫᱚ ᱢᱚᱦᱰᱟ ᱜᱟᱱᱚᱜᱼᱟ᱾ ᱛᱟᱦᱞᱮ ᱱᱚᱣᱟ ᱠᱟᱹᱢᱤ ᱨᱮ ᱟᱢ ᱡᱚᱲᱟᱣ ᱢᱮᱱᱟᱜ ᱛᱟᱵᱚᱱᱟ, ᱚᱱᱟ ᱥᱟᱶ ᱥᱟᱶᱛᱮ ᱜᱟᱶᱛᱟ ᱛᱟᱞᱟ ᱛᱮᱦᱚᱸ ᱡᱮ ᱟᱛᱳ ᱚᱲᱟᱜ ᱨᱮ ᱱᱮᱥᱟ ᱫᱩᱨᱤᱵᱽ, ᱢᱟᱱᱮ ᱦᱟᱺᱰᱤ ᱯᱟᱹᱣᱨᱟᱹ ᱵᱚᱱᱫᱚᱜ ᱢᱟ ᱥᱮ ᱠᱚᱢᱚᱜ ᱢᱟ, ᱟᱨ ᱜᱤᱫᱟᱹᱨ ᱯᱤᱫᱟᱹᱨ ᱠᱚ ᱚᱞᱚᱜ ᱯᱟᱲᱦᱟᱣ ᱠᱚ ᱪᱷᱩᱴᱟᱹᱜ ᱢᱟ, ᱮᱸᱜᱟᱛ ᱟᱯᱟᱛ ᱠᱚ ᱚᱱᱟ ᱠᱚᱯᱮ ᱥᱤᱠᱷᱟᱹᱣᱮᱫ ᱠᱚᱣᱟ, ᱱᱚᱣᱟ ᱟᱹᱰᱤ ᱱᱟᱯᱟᱭ ᱩᱭᱦᱟᱹᱨ ᱠᱟᱱᱟ ᱟᱨ ᱫᱤᱥ ᱦᱩᱫᱤᱥ ᱠᱟᱱᱟ᱾ ᱟᱫᱚ ᱚᱱᱟ ᱥᱟᱶ ᱥᱟᱶᱛᱮ ᱱᱚᱜᱼᱚᱭ ᱡᱟᱦᱟᱸ ᱚᱞᱪᱤᱠᱤ, ᱱᱚᱣᱟ ᱨᱮᱦᱚᱸ ᱛᱚ ᱟᱢ ᱫᱚ ᱟᱹᱰᱤ ᱥᱮᱞᱮᱫ ᱢᱮᱱᱟᱜ ᱢᱮᱭᱟ, ᱱᱚᱣᱟ ᱫᱚ ᱪᱮᱫ ᱞᱮᱠᱟᱛᱮᱢ ᱜᱚᱲᱚ ᱟᱫᱚ ᱚᱞᱪᱤᱠᱤ ᱥᱮᱞᱮᱫ ᱨᱮᱱᱟᱜ ᱠᱟᱛᱷᱟ ᱫᱚ ᱟᱫᱚ ᱟᱹᱰᱤ ᱯᱟᱹᱦᱤᱞ ᱠᱷᱚᱱᱟᱜ ᱜᱮ ᱠᱟᱹᱢᱤ ᱟᱹᱜᱩ ᱦᱩᱭ ᱞᱮᱱᱟ, 2000 ᱥᱟᱞ ᱠᱷᱚᱱᱟᱜ᱾ ᱟᱪᱪᱷᱟ᱾ ᱟᱫᱚ ᱠᱟᱹᱢᱤ ᱟᱹᱜᱩ ᱦᱩᱭ ᱞᱮᱱᱠᱷᱟᱱ ᱟᱞᱮ ᱱᱚᱰᱮ ᱦᱚᱸ ᱟᱞᱮᱭᱟᱜ ᱱᱚᱣᱟ ᱢᱩᱞᱩᱠ ᱨᱮ ᱵᱟᱨᱭᱟ ᱪᱟᱸᱜᱟ ᱛᱟᱦᱮᱸ ᱠᱟᱱᱟ᱾ ᱟᱫᱚ ᱡᱚᱠᱷᱚᱱ ᱜᱮ, ᱩᱱ ᱫᱟᱨᱟ ᱫᱚ ᱟᱱᱫᱳᱞᱚᱱ ᱠᱚ ᱪᱟᱞᱟᱣ ᱵᱟᱲᱟ ᱦᱩᱭ ᱟᱠᱟᱱᱟ, ᱡᱚᱠᱷᱚᱱ ᱯᱟᱹᱨᱥᱤ ᱟᱹᱣᱨᱤ ᱥᱮᱞᱮᱫᱚᱜ ᱛᱟᱵᱚᱱᱟ᱾ ᱟᱥᱲᱟ ᱨᱮ ᱯᱟᱲᱦᱟᱣ ᱦᱩᱭ ᱟᱠᱟᱱᱟ, ᱩᱱ ᱫᱚ ᱟᱯᱱᱟᱨ ᱜᱮ ᱯᱟᱲᱦᱟᱣ ᱦᱩᱭ ᱟᱠᱟᱱᱟ᱾ ᱟᱫᱚ ᱡᱚᱠᱷᱚᱱ ᱜᱮ 2003 ᱥᱟᱞ ᱨᱮᱵᱚᱱ ᱧᱟᱢ ᱠᱮᱫᱟ, ᱟᱫᱚ ᱚᱱᱟ ᱯᱚᱨᱮ ᱫᱚ ᱚᱱᱟ ᱵᱟᱨᱭᱟ ᱪᱟᱸᱜᱟ ᱫᱚ ᱦᱟᱹᱯᱤᱫ ᱮᱱ ᱛᱟᱞᱮᱭᱟ᱾ ᱟᱫᱚ ᱢᱟᱥᱴᱟᱨ ᱚᱵᱷᱟᱵ ᱛᱮ ᱦᱳᱠ ᱟᱨ ᱯᱟᱹᱴᱷᱩᱣᱟᱹ ᱚᱵᱷᱟᱵ ᱛᱮ ᱦᱳᱠ, ᱟᱫᱚ ᱵᱟᱹᱭ ᱵᱟᱹᱭ ᱛᱮ ᱦᱟᱹᱯᱤᱫ ᱮᱱᱟ᱾ ᱟᱫᱚ ᱦᱚᱸᱜᱼᱚᱭ ᱡᱟᱦᱟᱸ 19-20 ᱨᱮ ᱞᱚᱠᱰᱟᱣᱩᱱ ᱮᱱᱟ, ᱟᱫᱚ ᱩᱱ ᱡᱚᱦᱚᱜ ᱢᱟ ᱚᱲᱟᱜ ᱠᱷᱚᱱ ᱜᱮ ᱩᱰᱩᱠ ᱵᱟᱝ ᱜᱟᱱᱚᱜᱼᱟ, ᱜᱤᱫᱽᱨᱟᱹ ᱥᱠᱩᱞ ᱪᱟᱞᱟᱣ ᱵᱟᱝ ᱜᱟᱱᱚᱜᱼᱟ᱾ ᱟᱫᱚ ᱤᱧ ᱦᱚᱸ, ᱤᱧ ᱢᱟ ᱜᱤᱫᱽᱨᱟᱹ ᱥᱟᱶ ᱠᱷᱮᱞ ᱦᱚᱲ ᱜᱮ ᱠᱟᱹᱱᱟᱹᱧ ᱥᱮ ᱥᱮᱬᱟ ᱦᱚᱲ ᱠᱟᱹᱱᱟᱹᱧ ᱥᱮ ᱯᱟᱲᱦᱟᱣ ᱠᱚᱣᱟᱹᱧ᱾ ᱟᱫᱚ ᱩᱱ ᱚᱠᱛᱚ ᱤᱧ ᱫᱚᱢᱮ ᱠᱟᱹᱴᱤᱡ ᱟᱡᱷᱟᱴ ᱜᱤᱧ ᱵᱩᱡᱷᱟᱹᱣᱮᱫ ᱛᱟᱦᱮᱸᱫ ᱚᱲᱟᱜ ᱨᱮ ᱛᱟᱦᱮᱱ ᱫᱚ᱾ ᱟᱫᱚ ᱩᱱ ᱚᱠᱛᱚ ᱟᱞᱮᱨᱮᱱ ᱯᱷᱩᱞᱳ ᱡᱷᱟᱱᱚ ᱛᱤᱨᱞᱟᱹ ᱜᱟᱶᱛᱟᱧ ᱢᱮᱛᱟᱫ ᱠᱚᱣᱟ, ᱟᱪᱪᱷᱟ, ᱥᱠᱩᱞ ᱢᱟ ᱵᱟᱠᱚ ᱪᱟᱞᱟᱣ ᱦᱚᱪᱚᱣᱟᱜ ᱠᱟᱱᱟ ᱥᱮ ᱥᱩᱨ ᱥᱩᱨ ᱵᱟᱠᱚ ᱛᱟᱦᱮᱸ ᱦᱚᱪᱚᱣᱟᱜ ᱠᱟᱱᱟ᱾ ᱟᱫᱚ ᱚᱱᱟ ᱞᱮᱠᱟᱛᱮ ᱢᱟᱥᱮ ᱟᱵᱚ ᱵᱚᱱ ᱚᱞᱪᱤᱠᱤ ᱵᱚᱱ ᱯᱟᱲᱦᱟᱣ ᱠᱚᱣᱟ᱾ ᱟᱞᱮᱨᱮᱱ ᱛᱤᱨᱞᱟᱹ ᱜᱟᱶᱛᱟᱧ ᱞᱟᱹᱭᱟᱫ ᱠᱚᱣᱟ᱾ ᱟᱫᱚ ᱛᱟᱦᱞᱮ ᱜᱟᱞᱢᱟᱨᱟᱣ ᱤᱧ ᱦᱚᱦᱚᱣᱟᱫ ᱠᱚᱣᱟ᱾ ᱟᱫᱚ ᱜᱟᱞᱢᱟᱨᱟᱣ ᱤᱧ ᱦᱚᱦᱚᱣᱟᱫ ᱠᱚ ᱠᱷᱟᱱ ᱟᱫᱚ ᱠᱚ ᱞᱟᱹᱭᱫᱟ, ᱱᱚᱣᱟ ᱟᱥᱲᱟ ᱵᱮᱨᱮᱫ ᱨᱩᱣᱟᱹᱲ ᱥᱮ ᱚᱱᱟ ᱠᱟᱹᱢᱤ ᱫᱚ ᱡᱟᱦᱟᱸ ᱜᱮ ᱢᱤᱫ ᱦᱚᱲ ᱥᱟᱵ ᱠᱮᱴᱮᱡ ᱨᱮ ᱦᱚᱲ ᱛᱟᱦᱮᱸ ᱫᱚᱨᱠᱟᱨᱚᱜ ᱠᱟᱱᱟ᱾ ᱟᱞᱮ ᱢᱟ ᱡᱷᱚᱛᱚ ᱜᱮ ᱦᱟᱣᱩᱥ ᱣᱟᱭᱤᱯ ᱠᱟᱱᱟᱞᱮ, ᱦᱚᱭᱛᱳ ᱥᱚᱢᱚᱭ ᱵᱟᱞᱮ ᱮᱢ ᱫᱟᱲᱮᱭᱟᱜᱼᱟ᱾ ᱟᱫᱚ ᱩᱱ ᱨᱮᱠᱚ ᱢᱤᱛᱟᱹᱧ ᱠᱟᱱᱟ, ᱟᱢ ᱡᱩᱫᱤ ᱥᱟᱵ ᱠᱮᱴᱮᱡ ᱨᱮᱢ ᱛᱟᱦᱮᱱᱟ, ᱟᱞᱮ ᱜᱚᱲᱚ ᱨᱮ ᱢᱮᱱᱟᱜ ᱞᱮᱭᱟ᱾ ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱟᱫᱚ ᱚᱸᱰᱮ ᱞᱮ ᱯᱟᱲᱦᱟᱣ ᱠᱮᱫ ᱠᱚᱣᱟ᱾ ᱚᱱᱟ ᱫᱚ 21 ᱨᱮᱞᱮ ᱵᱮᱨᱮᱫ ᱟᱠᱟᱜᱼᱟ᱾ 22 ᱥᱟᱞ ᱨᱮ ᱯᱚᱨᱤᱠᱠᱷᱟ ᱠᱚ ᱮᱢ ᱠᱮᱫ ᱛᱟᱞᱮᱭᱟ, 34 ᱡᱚᱱ ᱜᱤᱫᱽᱨᱟᱹ ᱯᱚᱨᱤᱠᱠᱷᱟ ᱠᱚ ᱮᱢ ᱞᱟᱜᱼᱟ᱾ ᱟᱫᱚ ᱚᱱᱟ ᱢᱟᱦᱟ ᱨᱮ ᱯᱳᱭᱞᱳ, ᱫᱚᱥᱟᱨ ᱥᱮ ᱯᱩᱱᱟᱱ, ᱚᱱᱠᱟ ᱞᱮᱠᱟᱛᱮ ᱴᱚᱯ 10 ᱨᱮ ᱥᱟᱛ ᱡᱚᱱ ᱯᱟᱹᱴᱷᱩᱣᱟᱹ ᱠᱚ ᱛᱟᱦᱮᱸ ᱠᱟᱱ ᱛᱟᱞᱮᱭᱟ᱾ ᱟᱵᱚ ᱳᱭᱮᱥᱴ ᱵᱮᱝᱜᱚᱞ ᱨᱮ ᱡᱟᱦᱟᱸ ᱯᱚᱨᱤᱠᱠᱷᱟ ᱠᱚ ᱮᱢ ᱠᱮᱜᱼᱟ, ᱥᱟᱛ ᱡᱚᱱ ᱠᱚ ᱛᱟᱦᱮᱸ ᱠᱟᱱ ᱛᱟᱞᱮᱭᱟ᱾ ᱛᱟᱨᱯᱚᱨᱮ ᱚᱱᱟ ᱯᱚᱨᱮ ᱦᱚᱸ ᱟᱨᱦᱚᱸ ᱠᱚ ᱮᱢ ᱤᱫᱤᱭᱮᱫ ᱜᱮᱭᱟ, ᱚᱱᱟ ᱴᱚᱯ 10 ᱨᱮᱫᱚ ᱠᱚ ᱛᱟᱦᱮᱱ ᱠᱟᱱ ᱜᱮ ᱛᱟᱞᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱚᱱᱟ ᱫᱚ ᱚᱠᱟ ᱤᱭᱟᱹ ᱠᱷᱚᱱ, ᱚᱠᱟ ᱪᱟᱸᱜᱟ ᱠᱷᱚᱱ, ᱚᱠᱟ ᱴᱷᱮᱱ ᱚᱱᱟ ᱫᱚ ᱥᱟᱞᱵᱚᱱᱤ ᱪᱟᱸᱜᱟ ᱠᱷᱚᱱ᱾ ᱢᱟᱱᱮ ᱡᱟᱦᱟᱸ ᱯᱚᱪᱷᱤᱢ ᱵᱟᱝᱞᱟ ᱢᱚᱫᱽᱫᱷᱮ ᱨᱮ 10 ᱜᱚᱴᱟᱝ ᱯᱟᱹᱴᱷᱩᱣᱟᱹ ᱠᱚ ᱞᱟᱦᱟᱜ ᱠᱟᱱᱟ, ᱚᱱᱟ ᱢᱚᱫᱽᱫᱷᱮ ᱨᱮ ᱟᱯᱮ ᱨᱮᱱ ᱠᱚ ᱛᱟᱦᱮᱱ ᱠᱟᱱ ᱜᱮᱭᱟ? ᱟᱞᱮ ᱨᱮᱱ ᱫᱚᱠᱚ ᱛᱟᱦᱮᱱ ᱠᱟᱱ ᱜᱮᱭᱟ᱾ ᱫᱤᱱ ᱠᱟᱞᱚᱢ ᱫᱚ ᱯᱟᱹᱴᱷᱩᱣᱟᱹ ᱠᱚᱢ ᱠᱚ ᱛᱟᱦᱮᱸ ᱠᱟᱱ ᱛᱟᱞᱮᱭᱟ, ᱡᱮᱢᱚᱱ ᱛᱩᱨᱩᱭ ᱦᱚᱲ ᱠᱚ ᱮᱢ ᱞᱟᱜᱼᱟ᱾ ᱟᱨ ᱚᱱᱟ ᱢᱚᱫᱽᱫᱷᱮ ᱨᱮ ᱥᱮᱠᱮᱱᱰ ᱞᱮᱱ ᱛᱟᱞᱮᱭᱟ ᱢᱤᱫ ᱦᱚᱲ᱾ ᱟᱪᱪᱷᱟ, ᱟᱞᱮᱭᱟᱜ ᱪᱟᱸᱜᱟ ᱠᱷᱚᱱ ᱟᱨᱠᱤ ᱛᱩᱨᱩᱭ ᱦᱚᱲ ᱠᱚ ᱮᱢ ᱞᱟᱜᱼᱟ᱾ ᱟᱪᱪᱷᱟ, ᱟᱪᱪᱷᱟ᱾ ᱟᱨ ᱢᱤᱫ ᱦᱚᱲ ᱫᱚᱭ ᱥᱮᱠᱮᱱᱰ ᱞᱮᱱ ᱛᱟᱞᱮᱭᱟ ᱳᱭᱮᱥᱴ ᱵᱮᱝᱜᱚᱞ ᱨᱮ᱾ ᱟᱪᱪᱷᱟ, ᱟᱪᱪᱷᱟ᱾ ᱛᱟᱦᱚᱞᱮ ᱱᱚᱜᱼᱚᱭ ᱡᱳᱥᱱᱟ ᱴᱩᱰᱩᱣᱟᱜ ᱠᱟᱛᱷᱟ ᱯᱮ ᱟᱸᱡᱚᱢ ᱮᱫᱟ, ᱪᱮᱫ ᱞᱮᱠᱟᱛᱮ ᱟᱛᱳ ᱚᱲᱟᱜ ᱱᱟᱯᱟᱭᱚᱜᱼᱟ, ᱡᱮᱢᱚᱱ ᱦᱟᱺᱰᱤ ᱯᱟᱹᱣᱨᱟᱹ ᱨᱮᱱᱟᱜ ᱱᱮᱥᱟ ᱫᱩᱨᱤᱵᱽ ᱠᱚᱢᱚᱜ ᱢᱟ, ᱜᱤᱫᱟᱹᱨ ᱯᱤᱫᱟᱹᱨ ᱠᱚ ᱚᱞᱚᱜ ᱠᱚ ᱥᱮᱬᱟᱭ ᱢᱟ ᱮᱵᱚᱝ ᱥᱟᱱᱛᱟᱲᱤ ᱛᱮᱦᱚᱸ ᱠᱚ ᱥᱮᱬᱟᱭ ᱢᱟ, ᱟᱵᱚᱣᱟᱜ ᱡᱟᱱᱟᱢ ᱟᱲᱟᱝ ᱚᱞᱪᱤᱠᱤ ᱚᱠᱠᱷᱚᱨ, ᱥᱟᱱᱛᱟᱲᱤ ᱯᱟᱹᱨᱥᱤ, ᱱᱚᱣᱟ ᱞᱟᱹᱜᱤᱫ ᱞᱟᱹᱜᱤᱭᱟᱹ ᱯᱩᱨᱟᱹ ᱢᱮᱱᱟᱭᱟ᱾ ᱱᱚᱣᱟ ᱵᱟᱫ ᱠᱟᱛᱮ ᱧᱮᱞᱚᱜᱼᱟ, ᱟᱨᱦᱚᱸ ᱮᱴᱟᱜ ᱮᱴᱟᱜ ᱡᱟᱦᱟᱸ ᱢᱟᱹᱡᱷᱤ ᱯᱟᱨᱜᱟᱱᱟ ᱠᱚᱣᱟᱜ ᱠᱟᱹᱢᱤ ᱦᱚᱨᱟ ᱨᱮᱦᱚᱸ ᱥᱮᱞᱮᱫ ᱮ ᱛᱟᱦᱮᱱᱟ᱾ ᱟᱨ ᱱᱚᱣᱟ ᱥᱤᱠᱠᱷᱟ ᱤᱫᱤ ᱠᱟᱛᱮ ᱠᱳᱞᱠᱟᱛᱟ ᱨᱮᱦᱚᱸᱭ ᱟᱱᱫᱳᱞᱚᱱ ᱟᱠᱟᱫᱟ, ᱚᱱᱟ ᱦᱚᱸᱵᱚᱱ ᱟᱸᱡᱚᱢ ᱛᱟᱭᱟ᱾ ᱟᱨ ᱜᱟᱭᱟᱱ ᱠᱚᱦᱚᱸ ᱚᱱᱮ ᱡᱮ ᱥᱠᱩᱞ ᱜᱤᱫᱽᱨᱟᱹ ᱠᱚ ᱪᱮᱫᱠᱟ ᱠᱚ ᱪᱟᱞᱟᱜᱼᱟ, ᱚᱱᱟ ᱪᱮᱫ ᱜᱟᱭᱟᱱ ᱯᱮ ᱥᱟᱯᱲᱟᱣ ᱞᱮᱫᱟ? ᱜᱟᱭᱟᱱ ᱢᱤᱫᱴᱟᱝ ᱞᱮ ᱚᱞ ᱞᱮᱫᱟ, ᱚᱱᱟ ᱫᱚ ᱦᱩᱰᱤᱧ ᱢᱟᱪᱷᱟ ᱟᱨᱠᱤ᱾ ᱡᱟᱭᱦᱳᱠ, ᱚᱱᱟ ᱛᱚ ᱟᱹᱰᱤ ᱢᱚᱡᱽ, ᱤᱧ ᱧᱮᱞ ᱠᱟᱹᱫᱟᱹᱧ, ᱚᱱᱟᱛᱮ ᱯᱟᱲᱦᱟᱣ ᱨᱮᱱᱟᱜ ᱟᱹᱰᱤ ᱢᱤᱫᱴᱟᱝ ᱠᱟᱛᱷᱟ ᱥᱟᱵ ᱨᱟᱠᱟᱵ ᱟᱠᱟᱱᱟ, ᱵᱷᱟᱹᱜᱤ ᱠᱟᱛᱷᱟ᱾ ᱟᱛᱳ ᱚᱲᱟᱜ ᱨᱮᱱ ᱜᱤᱫᱽᱨᱟᱹᱣᱟᱜ ᱪᱮᱫ ᱞᱮᱠᱟ ᱚᱞᱚᱜ ᱯᱟᱲᱦᱟᱣ ᱨᱮ ᱩᱭᱦᱟᱹᱨ ᱵᱷᱟᱵᱽᱱᱟ ᱥᱮ ᱜᱟᱨᱡᱮᱱ ᱠᱚᱣᱟᱜ ᱪᱮᱫ ᱫᱚᱨᱠᱟᱨ, ᱚᱱᱟ ᱠᱚ ᱠᱷᱩᱵ᱾ ᱛᱟᱦᱚᱞᱮ ᱜᱟᱭᱟᱱ ᱦᱚᱸᱠᱚ ᱩᱫᱩᱜ ᱜᱮᱭᱟ᱾ ᱫᱤᱥᱚᱢ ᱨᱮᱱᱟᱜ ᱦᱟᱹᱞᱪᱟᱹᱞ ᱨᱮ ᱡᱟᱦᱟᱸ ᱟᱵᱚᱣᱟᱜ ᱞᱟᱲᱟᱣᱱᱟ ᱨᱮᱦᱚᱸ ᱠᱚ ᱥᱮᱞᱮᱫᱚᱜ ᱜᱮᱭᱟ᱾ ᱟᱫᱚ ᱚᱱᱠᱟᱱᱤᱡ ᱢᱤᱫ ᱢᱟᱪᱮᱛᱟᱹᱱᱤ ᱥᱟᱞᱟᱜ ᱛᱮᱦᱮᱧ ᱵᱚᱱ ᱜᱟᱞᱢᱟᱨᱟᱣ ᱠᱟᱱᱟ᱾ ᱟᱫᱚ ᱡᱟᱭᱦᱳᱠ, ᱟᱢᱟᱜ ᱱᱚᱣᱟ ᱠᱟᱹᱢᱤ ᱠᱚ ᱧᱮᱞ ᱠᱟᱛᱮ ᱤᱧ ᱥᱮᱫ ᱠᱷᱚᱱ, ᱟᱞᱮ ᱥᱮᱫ ᱠᱷᱚᱱ, ᱫᱤᱥᱚᱢ ᱥᱮᱫ ᱠᱷᱚᱱ ᱟᱹᱰᱤ ᱥᱟᱨᱦᱟᱣ ᱛᱟᱦᱮᱱ ᱠᱟᱱᱟ᱾ ᱟᱨ ᱚᱱᱠᱟ ᱜᱮ ᱠᱟᱹᱢᱤ ᱞᱟᱦᱟ ᱥᱮᱫ ᱪᱟᱞᱟᱣ ᱤᱫᱤᱜ ᱛᱟᱵᱚᱱ ᱢᱟ, ᱟᱨ ᱫᱤᱥᱚᱢ ᱦᱚᱲ ᱠᱚ ᱱᱟᱯᱟᱭ ᱵᱚᱱ ᱛᱟᱦᱮᱱ ᱢᱟ᱾ ᱟᱫᱚ ᱢᱟ, ᱟᱨ ᱡᱩᱫᱤ ᱢᱤᱫ ᱵᱟᱨ ᱠᱟᱛᱷᱟᱢ ᱞᱟᱹᱭ ᱠᱷᱟᱱ᱾ ᱟᱫᱚ ᱚᱱᱟᱜᱤᱧ ᱞᱟᱹᱭᱟ, ᱟᱫᱚ ᱠᱟᱹᱢᱤ ᱢᱟ ᱠᱟᱹᱢᱤ ᱠᱟᱹᱢᱤ ᱛᱟᱞᱟ ᱛᱮᱜᱮ ᱠᱟᱹᱢᱤ ᱦᱚᱸᱵᱚᱱ ᱥᱮᱬᱟᱭᱟ, ᱟᱨ ᱠᱟᱹᱢᱤ ᱠᱟᱹᱢᱤ ᱛᱮᱜᱮ ᱠᱟᱹᱢᱤ ᱦᱚᱸᱵᱚᱱ ᱞᱟᱦᱟ ᱤᱫᱤ ᱫᱟᱲᱮᱭᱟᱜᱼᱟ᱾ ᱦᱮᱸ᱾ ᱴᱷᱤᱠ ᱜᱮᱭᱟ, ᱢᱟ ᱛᱟᱦᱚᱞᱮ᱾ ᱢᱟ ᱛᱟᱦᱚᱞᱮ, ᱡᱚᱦᱟᱨ ᱜᱮ᱾ ᱦᱮᱸ᱾